ᱛᱮᱦᱮᱧ ᱫᱚ ᱯᱨᱤᱯᱳᱡᱤᱥᱚᱱ ᱨᱮᱭᱟᱜ ᱱᱚᱰᱮ beside, besides, on, over, above, since, for, from, ᱱᱚᱜᱼᱚ ᱱᱚᱣᱟ ᱠᱚ ᱟᱹᱲᱟᱹ ᱚᱠᱟ ᱡᱚᱦᱚᱜ ᱵᱮᱣᱦᱟᱨᱚᱜ ᱠᱟᱱᱟ ᱥᱮ ᱤᱭᱩᱡᱚᱜ ᱠᱟᱱᱟ, ᱚᱱᱟᱜᱮ ᱪᱟᱨᱪᱟᱭ ᱦᱩᱭᱩᱜᱼᱟ᱾ ᱛᱚ ᱱᱚᱣᱟ ᱠᱚ ᱠᱷᱟᱨᱥᱟᱞᱟᱜ ᱥᱟᱺᱦᱤᱡ ᱵᱟᱰᱟᱭ ᱞᱟᱹᱜᱤᱫ ᱛᱮᱫᱚ ᱱᱚᱣᱟ ᱵᱷᱤᱰᱤᱭᱳ ᱢᱚᱱᱮ ᱜᱟᱹᱰᱭᱟᱹᱣ ᱠᱟᱛᱮᱫ ᱧᱮᱞ ᱨᱮᱭᱟᱜ ᱞᱟᱹᱠᱛᱤ ᱢᱮᱱᱟᱜᱼᱟ᱾ ᱛᱚ ᱢᱟ ᱛᱚᱵᱮ ᱵᱷᱤᱰᱤᱭᱳ ᱧᱮᱞ ᱯᱮ᱾ ᱱᱚᱰᱮ ᱡᱟᱦᱟᱸ ᱥᱮᱱᱴᱮᱱᱥ ᱚᱞ ᱦᱩᱭ ᱠᱟᱱᱟ ᱢᱤᱫ ᱨᱮ, ᱢᱟᱱᱮ 1 ᱱᱚᱢᱵᱚᱨ ᱨᱮ ᱥᱮᱱᱴᱮᱱᱥ ᱫᱚ ᱪᱮᱫ? There is a tank beside our house. ᱱᱚᱰᱮ ᱢᱮᱱᱮᱫ ᱵᱤᱥᱟᱭᱤᱰ, ᱱᱚᱰᱮ ᱫᱚ ᱱᱚᱣᱟ ᱵᱤᱥᱟᱭᱤᱰ ᱫᱚ ᱦᱩᱭᱩᱜ ᱠᱟᱱᱟ ᱯᱨᱤᱯᱳᱡᱤᱥᱚᱱ ᱣᱟᱨᱰ᱾ ᱟᱫᱚ ᱱᱚᱣᱟ ᱢᱮᱱᱮᱫ ᱱᱚᱰᱮ ᱡᱟᱦᱟᱸ ᱫᱚ ᱵᱤᱥᱟᱭᱤᱰ, ᱱᱚᱰᱮ ᱫᱚ ᱡᱟᱦᱟᱸ ᱫᱚ ᱥᱤᱝᱜᱩᱞᱟᱨ ᱱᱟᱢᱵᱟᱨ ᱞᱮᱠᱟᱛᱮ ᱱᱚᱣᱟ ᱣᱟᱨᱰ ᱫᱚ ᱢᱮᱱᱟᱜᱼᱟ᱾ ᱪᱮᱫᱟᱜ ᱥᱮ ᱱᱚᱰᱮ ᱫᱚ ᱪᱮᱫ ᱵᱩᱡᱷᱟᱹᱜ ᱠᱟᱱᱟ ᱡᱮ there is a tank beside our house, ᱢᱮᱱᱮᱫ ᱟᱞᱮᱭᱟᱜ ᱚᱲᱟᱜ ᱥᱩᱨ ᱨᱮ᱾ ᱱᱚᱜᱼᱚ ᱱᱚᱣᱟ ᱵᱤᱥᱟᱭᱤᱰ ᱢᱮᱱᱮᱫ ᱱᱚᱣᱟ ᱥᱩᱨ ᱨᱮ, ᱥᱩᱨ ᱨᱮ ᱪᱮᱫ ᱢᱮᱱᱟᱜᱼᱟ? ᱴᱮᱝᱠ, ᱢᱤᱫᱴᱟᱝ ᱯᱩᱠᱷᱨᱤ ᱢᱮᱱᱟᱜᱼᱟ᱾ ᱟᱫᱚ ᱱᱚᱜᱼᱚ ᱱᱚᱣᱟ ᱟᱣᱟᱨ ᱦᱟᱣᱩᱥ ᱢᱮᱱᱮᱫ ᱟᱞᱮᱭᱟᱜ ᱚᱲᱟᱜ, ᱱᱚᱣᱟ ᱠᱟᱱᱟ᱾ ᱫᱮᱭᱟᱨ ᱤᱡ ᱮ, ᱢᱟᱱᱮ ᱱᱚᱜᱼᱚ ᱱᱚᱣᱟ ᱟᱞᱮᱭᱟᱜ ᱚᱲᱟᱜ ᱡᱟᱦᱟᱸ ᱫᱚ ᱵᱤᱥᱟᱭᱤᱰ, ᱥᱩᱨ ᱨᱮ᱾ ᱟᱫᱚ ᱱᱚᱰᱮ ᱤᱝᱨᱮᱡᱤ ᱥᱮᱱᱴᱮᱱᱥ ᱠᱷᱮᱛᱨᱮ ᱫᱚ ᱠᱤᱪᱷᱩ ᱠᱤᱪᱷᱩ ᱣᱟᱨᱰ ᱵᱟᱝ ᱛᱟᱦᱮᱸ ᱞᱮᱱᱠᱷᱟᱱ ᱥᱮᱱᱴᱮᱱᱥ ᱠᱚ ᱵᱟᱝ ᱯᱩᱨᱟᱹᱜᱼᱟ᱾ ᱚᱱᱟ ᱞᱮᱠᱟᱛᱮ ᱱᱚᱰᱮ there is ᱮ ᱱᱚᱣᱟ ᱣᱟᱨᱰ ᱠᱚ ᱢᱮᱱᱟᱜᱼᱟ᱾ ᱢᱮᱱᱮᱫ ᱢᱤᱫ ᱥᱟᱶᱛᱮ ᱱᱚᱰᱮ ᱡᱩᱫᱤ ᱢᱮᱱ ᱜᱟᱱᱚᱜᱼᱟ ᱡᱮ ᱟᱞᱮ ᱚᱲᱟᱜ ᱥᱩᱨ ᱨᱮ ᱱᱚᱜᱼᱚ ᱱᱚᱣᱟ ᱟᱣᱟᱨ ᱦᱟᱣᱩᱥ ᱥᱟᱶᱛᱮ there is ᱮ ᱡᱩᱫᱤ ᱢᱮᱱᱟ, ᱢᱟᱱᱮ ᱮ ᱴᱮᱝᱠ, ᱢᱤᱫᱴᱟᱝ ᱠᱟᱛᱷᱟ ᱱᱚᱜᱼᱚᱸᱰᱮ ᱮ ᱴᱮᱝᱠ ᱢᱮᱱᱮᱫ ᱱᱚᱜᱼᱚ ᱱᱚᱣᱟ ᱠᱤᱱ ᱵᱟᱨᱭᱟ ᱣᱟᱨᱰ ᱛᱮ ᱱᱚᱣᱟ ᱢᱤᱫᱴᱟᱝ ᱮ ᱵᱩᱡᱷᱟᱹᱣ, ᱢᱟᱱᱮ ᱢᱤᱫᱴᱟᱝ ᱯᱩᱠᱷᱨᱤ ᱠᱟᱛᱷᱟᱭ ᱵᱩᱡᱷᱟᱹᱣ ᱮᱫᱟ ᱱᱚᱰᱮ᱾ ᱟᱨ ᱱᱚᱰᱮ ᱛᱟᱦᱞᱮ there is ᱮ, ᱱᱚᱜᱼᱚ ᱱᱚᱣᱟ ᱵᱚᱱ ᱢᱮᱱ ᱫᱟᱲᱮᱭᱟᱜᱼᱟ, ᱱᱚᱰᱮ ᱢᱮᱱᱟᱜᱼᱟ, ᱱᱚᱜᱼᱚ ᱱᱚᱣᱟ ᱠᱟᱛᱷᱟ ᱵᱩᱡᱷᱟᱹᱜᱼᱟ᱾ ᱢᱮᱱᱮᱫ ᱱᱚᱰᱮ ᱢᱤᱫ ᱠᱟᱛᱷᱟ ᱛᱮ ᱢᱮᱱ ᱜᱟᱱᱚᱜᱼᱟ ᱡᱮ ᱢᱤᱢᱤᱫᱴᱟᱝ ᱯᱷᱨᱮᱡᱽ ᱨᱮᱱᱟᱜ ᱢᱤᱢᱤᱫᱴᱟᱝ ᱢᱮᱱᱮᱫ ᱱᱚᱰᱮ ᱫᱚ ᱚᱰᱚᱝᱚᱜ ᱠᱟᱱᱟ, ᱱᱚᱣᱟ ᱜᱮ ᱵᱩᱡᱷᱟᱹᱜ ᱠᱟᱱᱟ᱾ ᱛᱚ ᱡᱟᱦᱟᱸᱭᱮᱱ ᱜᱮ, ᱱᱚᱰᱮ ᱵᱩᱡᱽ ᱛᱮᱱᱟᱜ ᱫᱚ ᱱᱚᱣᱟ ᱜᱮ, ᱱᱚᱣᱟ ᱫᱚ ᱥᱤᱝᱜᱩᱞᱟᱨ ᱱᱟᱢᱵᱟᱨ ᱣᱟᱨᱰ ᱠᱟᱱᱟ, ᱢᱮᱱᱮᱫ ᱵᱤᱥᱟᱭᱤᱰ, ᱚᱲᱟᱜ ᱥᱩᱨ ᱨᱮ ᱢᱤᱫᱴᱟᱝ ᱠᱟᱛᱷᱟᱭ ᱢᱮᱱ ᱦᱚᱪᱚᱭᱮᱫᱟ, ᱱᱚᱰᱮ ᱫᱚ ᱥᱟᱸᱜᱮ ᱨᱮᱭᱟᱜ ᱠᱟᱛᱷᱟ ᱫᱚ ᱵᱟᱭ ᱢᱮᱱ ᱦᱚᱪᱚᱭᱮᱫᱟ᱾ ᱚᱱᱟ ᱞᱮᱠᱟᱛᱮ ᱱᱚᱣᱟ ᱵᱤᱥᱟᱭᱤᱰ ᱯᱨᱤᱯᱳᱡᱤᱥᱚᱱ ᱣᱟᱨᱰ ᱠᱟᱱᱟ, ᱥᱮ ᱱᱚᱣᱟ ᱫᱚ ᱢᱤᱫᱴᱟᱝ ᱜᱮ ᱵᱩᱡᱷᱟᱹᱣ ᱦᱚᱪᱚᱭᱮᱫᱟᱭ᱾ 2 ᱱᱚᱢᱵᱚᱨ ᱨᱮ ᱢᱮᱱᱟᱜᱼᱟ, ᱢᱮᱱᱤ ᱟᱫᱟᱨ ᱵᱚᱭᱮᱡᱽ ᱵᱤᱥᱟᱭᱤᱰᱥ᱾ ᱱᱚᱰᱮ ᱪᱮᱫ ᱢᱮᱱᱟᱜᱼᱟ? ᱵᱤᱥᱟᱭᱤᱰᱥ, ᱢᱟᱱᱮ ᱱᱚᱰᱮ ᱫᱚ ᱯᱞᱩᱨᱟᱞ ᱱᱟᱢᱵᱟᱨ ᱣᱟᱨᱰ ᱢᱮᱱᱟᱜᱼᱟ ᱥᱮ ᱠᱟᱱᱟ᱾ ᱟᱫᱚ ᱱᱚᱜᱼᱚ ᱱᱚᱣᱟ ᱵᱤᱥᱟᱭᱤᱰᱥ ᱣᱟᱨᱰ ᱜᱮ ᱯᱨᱤᱯᱳᱡᱤᱥᱚᱱ ᱣᱟᱨᱰ ᱠᱟᱱᱟ᱾ ᱟᱫᱚ ᱱᱚᱜᱼᱚ ᱱᱚᱰᱮ ᱡᱟᱦᱟᱸ ᱱᱚᱰᱮ ᱮᱥ ᱡᱳᱜᱽ ᱟᱠᱟᱱ ᱫᱚ, ᱱᱚᱜᱼᱚ ᱱᱚᱣᱟ ᱜᱮ ᱯᱞᱩᱨᱟᱞ ᱱᱟᱢᱵᱟᱨ ᱨᱮ ᱵᱩᱡᱷᱟᱹᱣ ᱦᱚᱪᱚᱭᱮᱫᱟ᱾ ᱟᱫᱚ ᱱᱚᱰᱮ ᱵᱤᱥᱟᱭᱤᱰᱥ ᱨᱚᱛᱚᱱ ᱣᱮᱨ ᱯᱨᱮᱡᱮᱱᱴ, ᱢᱮᱱᱮᱫ ᱨᱚᱛᱚᱱ ᱵᱮᱜᱚᱨ ᱟᱨᱦᱚᱸ ᱟᱭᱢᱟ ᱠᱚᱲᱟ ᱥᱮᱴᱮᱨ ᱠᱚ ᱛᱟᱦᱮᱸ ᱠᱟᱱᱟ᱾ ᱢᱟᱱᱮ ᱱᱚᱣᱟ ᱜᱮ ᱱᱚᱣᱟ ᱤᱝᱨᱮᱡᱤ ᱥᱮᱱᱴᱮᱱᱥ ᱨᱮᱭᱟᱜ ᱢᱮᱱᱮᱫ ᱫᱚ ᱵᱩᱡᱷᱟᱹᱜ ᱠᱟᱱᱟ ᱥᱮ ᱵᱩᱡᱷᱟᱹᱣ ᱦᱚᱪᱚᱭᱮᱫᱟ᱾ ᱛᱚ ᱱᱚᱰᱮ ᱪᱮᱫ ᱢᱮᱱᱤ ᱢᱮᱱᱮᱫ, ᱱᱚᱰᱮ ᱢᱮᱱᱤ ᱠᱟᱛᱷᱟ ᱞᱮᱠᱟ ᱛᱮᱫᱚ, ᱢᱮᱱᱤ ᱟᱫᱟᱨ ᱞᱮᱠᱟ ᱛᱮᱫᱚ ᱟᱨᱦᱚᱸ ᱠᱟᱛᱷᱟ ᱵᱩᱡᱷᱟᱹᱜ ᱠᱟᱱᱟ, ᱥᱮ ᱱᱚᱰᱮ ᱟᱭᱢᱟ ᱠᱟᱛᱷᱟ ᱦᱚᱸ ᱱᱚᱰᱮ ᱫᱚ ᱵᱩᱡᱷᱟᱹᱜ ᱠᱟᱱᱟ ᱥᱮ ᱥᱮᱞᱮᱫᱚᱜ ᱠᱟᱱᱟ᱾ ᱟᱨ ᱵᱚᱭᱮᱡᱽ, ᱵᱚᱭᱮᱡᱽ ᱢᱮᱱᱮᱫ ᱫᱚ ᱠᱚᱲᱟ᱾ ᱟᱫᱚ ᱱᱚᱰᱮ ᱡᱮᱦᱮᱛᱩ ᱯᱨᱮᱡᱮᱱᱴ ᱠᱟᱛᱷᱟᱭ ᱞᱟᱹᱭᱫᱟ, ᱚᱸᱰᱮ ᱛᱮ ᱟᱵᱚᱣᱟᱜ ᱨᱚᱲ ᱞᱮᱠᱟ ᱛᱮᱫᱚ ᱱᱚᱜᱼᱚ ᱱᱚᱣᱟ ᱢᱤᱫ ᱥᱟᱶᱛᱮ ᱱᱚᱰᱮ ᱚᱭᱮᱨ ᱯᱨᱮᱡᱮᱱᱴ ᱢᱮᱱᱤ ᱟᱫᱟᱨ ᱱᱚᱜᱼᱚ ᱱᱚᱣᱟ ᱠᱟᱛᱷᱟ ᱠᱤᱱᱛᱩ ᱱᱚᱰᱮ ᱵᱩᱡᱷᱟᱹᱜ ᱠᱟᱱᱟ᱾ ᱥᱟᱶ ᱥᱟᱶᱛᱮ ᱱᱚᱜᱼᱚ ᱱᱚᱣᱟ ᱵᱚᱭᱮᱡᱽ ᱦᱚᱸ ᱱᱚᱰᱮᱭ ᱨᱚᱲ ᱢᱮᱥᱟᱭᱮᱫᱟ, ᱡᱮᱦᱮᱛᱩ ᱱᱚᱰᱮ ᱠᱚᱲᱟ ᱠᱟᱛᱷᱟ ᱨᱚᱲᱚᱜᱚᱜ ᱠᱟᱱᱟ᱾ ᱚᱱᱟ ᱞᱮᱠᱟᱛᱮ ᱱᱚᱣᱟ ᱨᱚᱛᱚᱱ ᱫᱚ ᱢᱮᱱᱮᱫ ᱢᱤᱫᱴᱟᱝ ᱧᱩᱛᱩᱢ ᱠᱟᱱᱟ᱾ ᱛᱟᱦᱞᱮ ᱨᱚᱛᱚᱱ ᱵᱮᱜᱚᱨ, ᱚᱱᱟᱛᱮ ᱢᱮᱱᱤ ᱟᱫᱟᱨ ᱠᱟᱛᱷᱟ ᱱᱚᱰᱮ ᱢᱮᱱᱟᱜᱼᱟ᱾ ᱱᱚᱜᱼᱚ ᱱᱚᱣᱟ ᱟᱫᱟ ᱢᱟᱱᱮ ᱵᱮᱜᱚᱨ᱾ ᱟᱨᱦᱚᱸ ᱱᱚᱜᱼᱚ ᱱᱚᱣᱟ ᱠᱚ ᱡᱟᱦᱟᱸ ᱫᱚ ᱟᱫᱟᱨ ᱫᱚ ᱟᱨᱦᱚᱸ ᱦᱚᱸ ᱵᱩᱡᱷᱟᱹᱜ ᱠᱟᱱᱟ᱾ ᱟᱨ ᱢᱮᱱᱤ ᱟᱫᱟᱨ ᱥᱟᱶᱛᱮ ᱱᱚᱣᱟ ᱵᱮᱜᱚᱨ ᱠᱟᱛᱷᱟ ᱦᱚᱸ ᱱᱚᱰᱮ ᱥᱮᱞᱮᱫᱚᱜ ᱠᱟᱱᱟ᱾ ᱟᱫᱚ ᱟᱵᱚᱣᱟᱜ ᱯᱟᱹᱨᱥᱤ ᱛᱮ, ᱢᱮᱱᱫᱚ ᱥᱟᱱᱛᱟᱲᱤ ᱯᱟᱹᱨᱥᱤ ᱛᱮᱫᱚ ᱱᱚᱜᱼᱚ ᱱᱚᱣᱟ ᱠᱚ ᱟᱹᱲᱟᱹ ᱥᱮ ᱣᱟᱨᱰ ᱡᱩᱫᱤ ᱵᱟᱝ ᱵᱟᱹᱭᱥᱟᱹᱜᱼᱟ ᱥᱮ ᱵᱟᱝ ᱞᱟᱜᱟᱛ ᱦᱩᱭᱩᱜᱼᱟ, ᱮᱸᱰᱮᱠᱷᱟᱱ ᱟᱹᱲᱟᱹ ᱫᱚ ᱵᱟᱝ, ᱟᱹᱭᱟᱹᱛ ᱨᱮ ᱱᱚᱣᱟ ᱢᱚᱱᱮ ᱨᱮᱭᱟᱜ ᱡᱟᱦᱟᱸ ᱢᱚᱱᱮ ᱨᱮᱭᱟᱜ ᱢᱮᱱᱮᱫ ᱥᱮ ᱢᱚᱱᱮ ᱨᱮᱭᱟᱜ ᱟᱹᱱᱟᱹᱭᱠᱟᱹᱣ ᱵᱟᱭ ᱯᱷᱩᱴᱮᱞ ᱨᱟᱠᱟᱵᱟ ᱥᱮ ᱵᱟᱭ ᱯᱷᱩᱴᱮᱞ ᱦᱚᱪᱚ ᱫᱟᱲᱮᱭᱟᱜᱼᱟ᱾ ᱚᱱᱟ ᱦᱚᱛᱮᱡ ᱛᱮ ᱱᱚᱣᱟ ᱢᱟᱱᱮ ᱟᱹᱲᱟᱹ ᱠᱚᱫᱚ ᱞᱟᱜᱟᱜ ᱜᱮᱭᱟ ᱥᱮ ᱞᱟᱜᱟᱛ ᱦᱩᱭᱩᱜ ᱜᱮᱭᱟ᱾ ᱟᱫᱚ ᱡᱟᱦᱟᱸᱭᱮᱱ ᱜᱮ, ᱱᱚᱰᱮ ᱡᱟᱦᱟᱸ ᱵᱩᱡᱷᱟᱹᱜ ᱠᱟᱱᱟ ᱡᱮ ᱱᱚᱣᱟ ᱨᱮᱭᱟᱜ ᱢᱮᱱᱮᱫ ᱫᱚ ᱱᱚᱣᱟ ᱜᱮ, many other boys besides Ratan were present, ᱢᱮᱱᱮᱫ ᱨᱚᱛᱚᱱ ᱵᱮᱜᱚᱨ ᱟᱨᱦᱚᱸ ᱟᱭᱢᱟ ᱠᱚᱲᱟ ᱥᱮᱴᱮᱨ ᱠᱚ ᱛᱟᱦᱮᱸ ᱠᱟᱱᱟ᱾ ᱟᱫᱚ ᱱᱚᱰᱮ ᱛᱟᱦᱞᱮ ᱯᱨᱤᱯᱳᱡᱤᱥᱚᱱ ᱣᱟᱨᱰ ᱫᱚ ᱱᱚᱣᱟ ᱵᱤᱥᱟᱭᱤᱰᱥ᱾ ᱟᱫᱚ ᱱᱚᱰᱮ ᱫᱚ ᱱᱚᱣᱟ ᱵᱟᱨᱭᱟ ᱜᱮ ᱵᱤᱥᱟᱭᱤᱰ ᱟᱨ ᱵᱤᱥᱟᱭᱤᱰᱥ, ᱢᱮᱱᱮᱫ ᱱᱚᱣᱟ ᱫᱚ ᱥᱤᱝᱜᱩᱞᱟᱨ ᱱᱟᱢᱵᱟᱨ ᱞᱮᱠᱟᱛᱮ ᱤᱭᱩᱡᱽ ᱟᱠᱟᱱᱟ ᱥᱮ ᱵᱮᱣᱦᱟᱨ ᱟᱠᱟᱱᱟ, ᱟᱨ ᱱᱚᱰᱮ ᱫᱚ ᱯᱞᱩᱨᱟᱞ ᱱᱟᱢᱵᱟᱨ ᱣᱟᱨᱰ ᱞᱮᱠᱟᱛᱮ ᱵᱮᱣᱦᱟᱨ ᱟᱠᱟᱱᱟ᱾ ᱱᱚᱰᱮᱱᱟᱜ ᱯᱷᱟᱨᱟᱠ ᱫᱚ ᱱᱚᱣᱟ ᱜᱮ ᱢᱮᱱᱟᱜᱼᱟ ᱥᱮ ᱵᱩᱡᱷᱟᱹᱜ ᱠᱟᱱᱟ᱾ 3 ᱱᱚᱢᱵᱚᱨ ᱨᱮᱫᱚ ᱪᱮᱫ? Arrange the books on the shelf. ᱢᱮᱱᱮᱫ ᱟᱵᱚ ᱫᱚ ᱛᱟᱠ, ᱟᱫᱚ ᱛᱟᱠ ᱠᱚᱫᱚ ᱟᱵᱚ ᱫᱚ, ᱛᱟᱠ ᱫᱚ ᱰᱷᱮᱨ ᱫᱚ ᱫᱟᱞᱟᱱ ᱚᱲᱟᱜ ᱨᱮᱜᱮ ᱛᱟᱦᱮᱱᱟ, ᱢᱮᱱᱠᱷᱟᱱ ᱦᱟᱥᱟ ᱚᱲᱟᱜ ᱨᱮᱫᱚ ᱛᱟᱠ ᱠᱚᱫᱚ ᱫᱚᱢᱮ ᱫᱚ ᱵᱟᱝ ᱛᱟᱦᱮᱱᱟ, ᱟᱫᱚ ᱯᱟᱠᱷᱟ ᱠᱚ ᱛᱟᱦᱮᱱᱟ᱾ ᱟᱫᱚ ᱯᱟᱠᱷᱟ ᱵᱟᱝᱠᱷᱟᱱ ᱟᱵᱚ ᱫᱚ ᱯᱟᱴᱟ ᱠᱚ ᱵᱟᱹᱭᱥᱟᱹᱣ ᱠᱟᱛᱮᱫ ᱯᱚᱛᱚᱵ ᱥᱮ ᱯᱩᱛᱷᱤ ᱠᱚ ᱫᱚᱵᱚᱱ ᱫᱚᱦᱚᱭ ᱜᱮᱭᱟ᱾ ᱛᱚ ᱚᱱᱟ ᱞᱮᱠᱟᱛᱮ ᱱᱚᱰᱮ ᱛᱟᱠ ᱥᱮ ᱯᱟᱴᱟ ᱱᱚᱰᱮ ᱚᱞ ᱦᱩᱭ ᱠᱟᱱᱟ᱾ ᱟᱫᱚ ᱱᱚᱰᱮ ᱪᱮᱫ ᱢᱮᱱᱮᱫ ᱵᱩᱡᱷᱟᱹᱜ ᱠᱟᱱᱟ ᱡᱮ ᱯᱟᱴᱟ ᱪᱮᱛᱟᱱ ᱨᱮ ᱯᱚᱛᱚᱵ ᱠᱚ ᱫᱚᱦᱚᱭ ᱢᱮ᱾ ᱤᱝᱨᱮᱡᱤ ᱛᱮ ᱪᱮᱫ ᱥᱮᱱᱴᱮᱱᱥ? ᱚᱱᱟᱜᱮ, ᱡᱟᱦᱟᱸ ᱫᱚ arrange the books on the shelf. ᱟᱫᱚ ᱱᱚᱜᱼᱚᱭ ᱡᱮ ᱯᱟᱴᱟ ᱪᱮᱛᱟᱱ ᱨᱮ, ᱟᱫᱚ ᱱᱚᱜᱼᱚ ᱱᱚᱣᱟ ᱠᱟᱛᱷᱟ ᱠᱟᱹᱴᱤᱡ ᱵᱚᱱ ᱵᱩᱡᱷᱟᱹᱣ ᱞᱮᱜᱮ᱾ ᱱᱚᱰᱮ ᱫᱚ ᱪᱮᱫ ᱯᱨᱤᱯᱳᱡᱤᱥᱚᱱ ᱣᱟᱨᱰ ᱫᱚ ᱦᱩᱭᱩᱜ ᱠᱟᱱᱟ ᱚᱱ᱾ ᱟᱫᱚ ᱱᱚᱰᱮ ᱦᱟᱸᱜ ᱠᱟᱹᱴᱤᱡ ᱵᱚᱱ ᱵᱩᱡᱷᱟᱹᱣᱟ ᱥᱮᱧ ᱵᱩᱡᱷᱟᱹᱣ ᱟᱯᱮᱭᱟ᱾ ᱱᱚᱜᱼᱚ ᱱᱚᱰᱮ ᱱᱚᱣᱟ ᱞᱟᱛᱟᱨ ᱨᱮᱭᱟᱜ ᱥᱮᱱᱴᱮᱱᱥ ᱠᱚᱵᱚᱱ ᱧᱮᱞ ᱞᱮᱜᱮ᱾ 4 ᱱᱟᱢᱵᱟᱨ ᱨᱮ ᱢᱮᱱᱟᱜᱼᱟ ᱪᱮᱫ? ᱫᱤ ᱥᱠᱟᱭ ᱮᱵᱟᱵ᱾ ᱱᱚᱜᱼᱚᱭ ᱡᱮ ᱮᱵᱟᱵ, ᱱᱚᱜᱼᱚ ᱱᱚᱣᱟ ᱮᱵᱟᱵ ᱯᱨᱤᱯᱳᱡᱤᱥᱚᱱ ᱣᱟᱨᱰ ᱠᱟᱱᱟ, ᱱᱚᱰᱮ ᱫᱚ ᱚᱱ ᱠᱟᱱᱟ᱾ ᱱᱚᱜᱼᱚ ᱱᱚᱣᱟ ᱮᱵᱟᱵ ᱞᱟᱹᱭᱫᱟ, the sky above our head is blue. ᱢᱮᱱᱮᱫ ᱥᱟᱱᱛᱟᱲᱤ ᱛᱮᱫᱚ ᱱᱚᱣᱟ ᱜᱮ, ᱟᱞᱮᱭᱟᱜ ᱵᱚᱦᱚᱜ ᱠᱷᱚᱱ ᱟᱹᱰᱤ ᱪᱚᱴ ᱨᱮ ᱞᱤᱞ ᱥᱮᱨᱢᱟ᱾ ᱟᱫᱚ ᱱᱚᱜᱼᱚᱭ ᱡᱮ ᱡᱟᱦᱟᱸ ᱫᱚ ᱪᱮᱫ, ᱫᱤ ᱥᱠᱟᱭ, ᱞᱤᱞ, ᱱᱚᱰᱮ ᱫᱚ ᱞᱤᱞ ᱥᱮᱨᱢᱟ ᱢᱮᱱ ᱜᱟᱱᱚᱜᱼᱟ, ᱱᱚᱣᱟ ᱜᱮ ᱱᱚᱣᱟ ᱨᱮᱭᱟᱜ ᱢᱮᱱᱮᱫ ᱫᱚ᱾ ᱟᱨ ᱟᱣᱟᱨ ᱦᱮᱰ ᱢᱮᱱᱮᱫ ᱟᱞᱮᱭᱟᱜ ᱵᱚᱦᱚᱜ᱾ ᱱᱚᱰᱮ ᱫᱚ ᱟᱫᱚ ᱱᱚᱜᱼᱚ ᱱᱚᱣᱟ ᱮᱵᱟᱵ ᱛᱮᱭ ᱵᱩᱡᱷᱟᱹᱣ ᱦᱚᱪᱚᱭᱮᱫᱟ ᱡᱮ ᱟᱞᱮᱭᱟᱜ ᱵᱚᱦᱚᱜ ᱠᱷᱚᱱ ᱟᱹᱰᱤ ᱪᱚᱴ ᱨᱮ ᱱᱚᱜᱼᱚᱭ ᱱᱤᱱᱟᱹᱜ ᱜᱟᱱ ᱟᱹᱲᱟᱹ ᱢᱤᱫ ᱥᱟᱶᱛᱮ ᱱᱚᱰᱮ ᱵᱩᱡᱷᱟᱹᱣ ᱦᱚᱪᱚᱭᱮᱫᱟ ᱱᱚᱣᱟ ᱮᱵᱟᱵᱷ ᱣᱟᱨᱰ ᱛᱮ ᱥᱮ ᱟᱹᱲᱟᱹ ᱛᱮ᱾ ᱟᱫᱚ ᱱᱚᱜᱼᱚ ᱱᱚᱰᱮ ᱟᱨ ᱢᱤᱫᱴᱟᱝ ᱥᱮᱱᱴᱮᱱᱥ ᱧᱮᱞ ᱦᱩᱭ ᱞᱮᱱ ᱜᱮ᱾ ᱱᱚᱰᱮ ᱪᱮᱫ ᱢᱮᱱᱟᱜᱼᱟ? 5 ᱱᱚᱢᱵᱚᱨ ᱨᱮᱫᱚ ᱡᱮ ᱢᱮᱱᱟᱜᱼᱟ, the branch of the tree are spread over our head. ᱢᱮᱱᱮᱫ ᱱᱚᱜᱼᱚ ᱱᱚᱣᱟ ᱳᱵᱷᱟᱨ ᱫᱚ ᱯᱨᱤᱯᱳᱡᱤᱥᱚᱱ, ᱱᱚᱰᱮ ᱱᱚᱣᱟ ᱯᱨᱤᱯᱳᱡᱤᱥᱚᱱ ᱣᱟᱨᱰ ᱠᱟᱱᱟ᱾ ᱟᱫᱚ ᱱᱚᱣᱟ ᱨᱮᱭᱟᱜ ᱡᱟᱦᱟᱸ ᱥᱟᱱᱛᱟᱲᱤ ᱢᱮᱱᱮᱫ ᱱᱚᱝᱠᱟ ᱡᱟᱦᱟᱸ ᱦᱩᱭᱩᱜ ᱠᱟᱱᱟ ᱡᱮ ᱟᱞᱮᱭᱟᱜ ᱵᱚᱦᱚᱜ ᱠᱷᱚᱱ ᱪᱮᱛᱟᱱ ᱧᱚᱜ ᱨᱮ ᱫᱟᱨᱮ ᱰᱟᱹᱨ ᱠᱚ ᱯᱟᱥᱱᱟᱣ ᱟᱠᱟᱱᱟ, ᱯᱟᱥᱱᱟᱣ ᱟᱠᱟᱱᱟ᱾ ᱛᱟᱦᱚᱞᱮ ᱱᱚᱰᱮ ᱮᱵᱟᱵᱷ ᱛᱮ ᱪᱮᱫ ᱮ ᱵᱩᱡᱷᱟᱹᱣ ᱮᱫᱟ? ᱡᱮ ᱟᱞᱮᱭᱟᱜ ᱵᱚᱦᱚᱜ ᱠᱷᱚᱱ, ᱱᱚᱜᱼᱚ ᱱᱚᱣᱟ ᱵᱚᱦᱚᱜ ᱠᱷᱚᱱ ᱪᱮᱛᱟᱱ ᱧᱚᱜ ᱨᱮ, ᱱᱚᱜᱼᱚ ᱱᱚᱣᱟ ᱠᱟᱛᱷᱟᱭ ᱵᱩᱡᱷᱟᱹᱣ ᱦᱚᱪᱚᱭᱮᱫᱟ᱾ ᱡᱮᱦᱮᱛᱩ ᱟᱣᱟᱨ ᱦᱮᱰ ᱢᱮᱱᱮᱫ ᱟᱞᱮᱭᱟᱜ ᱵᱚᱦᱚᱜ ᱠᱷᱚᱱ, ᱱᱚᱣᱟ ᱟᱣᱟᱨ ᱦᱮᱰ ᱛᱮᱫᱚ ᱱᱚᱣᱟ ᱟᱞᱮᱭᱟᱜ ᱵᱚᱦᱚᱜ ᱠᱷᱚᱱ ᱱᱚᱣᱟ ᱢᱮᱱᱮᱫ ᱵᱩᱡᱷᱟᱹᱜ ᱠᱟᱱᱟ᱾ ᱟᱨ ᱱᱚᱰᱮ ᱡᱟᱦᱟᱸ ᱫᱤ ᱵᱨᱟᱧᱪ ᱢᱮᱱᱮᱫ ᱫᱟᱨᱮ ᱰᱟᱹᱨ ᱠᱚ, ᱱᱚᱰᱮ ᱵᱨᱟᱧᱪ ᱢᱟᱱᱮ ᱱᱚᱰᱮ ᱫᱚ ᱥᱟᱸᱜᱮ ᱨᱮᱭᱟᱜ ᱠᱟᱛᱷᱟᱭ ᱞᱟᱹᱭᱮᱫᱟ, ᱢᱟᱱᱮ ᱯᱞᱩᱨᱟᱞ ᱱᱟᱢᱵᱟᱨ ᱨᱮᱭᱟᱜ ᱠᱟᱛᱷᱟ ᱞᱟᱹᱭ ᱦᱚᱪᱚᱭᱮᱫᱟ ᱥᱮ ᱵᱩᱡᱷᱟᱹᱜ ᱠᱟᱱᱟ᱾ ᱚᱯᱷ the trees ᱢᱮᱱᱮᱫ ᱫᱟᱨᱮ ᱰᱟᱹᱨ ᱠᱚ, ᱢᱟᱱᱮ ᱱᱚᱣᱟ ᱫᱟᱨᱮ ᱵᱨᱟᱧᱪ, ᱱᱚᱰᱮ ᱫᱚ ᱰᱟᱹᱨ ᱠᱚ, ᱫᱟᱨᱮ ᱨᱮᱭᱟᱜ ᱰᱟᱹᱨ ᱠᱚ᱾ ᱟᱫᱚ ᱢᱤᱫ ᱥᱟᱶᱛᱮ ᱡᱩᱫᱤ ᱢᱮᱱ ᱜᱟᱱᱚᱜᱼᱟ, ᱱᱚᱰᱮ ᱠᱷᱚᱱ ᱱᱚᱣᱟ ᱢᱤᱫᱴᱟᱝ ᱱᱚᱜᱼᱚᱭ ᱡᱮ ᱯᱟᱥᱱᱟᱣ ᱟᱠᱟᱱ ᱥᱯᱨᱤᱰ, ᱱᱚᱣᱟ ᱚᱱᱟ ᱯᱟᱥᱱᱟᱣ ᱟᱠᱟᱱ, ᱱᱚᱣᱟ ᱴᱨᱤ ᱟᱨ ᱱᱚᱣᱟ ᱫᱟᱨᱮ ᱰᱟᱹᱨ ᱠᱚ ᱯᱟᱥᱱᱟᱣ ᱟᱠᱟᱱ, ᱱᱚᱰᱮ ᱥᱯᱨᱤᱰ, ᱱᱚᱜᱼᱚ ᱱᱚᱣᱟ ᱟᱨ ᱥᱯᱨᱤᱰ, ᱟᱨ ᱥᱯᱨᱤᱰ ᱨᱮᱭᱟᱜ ᱢᱮᱱᱮᱫ ᱫᱚ ᱱᱚᱜᱼᱚ ᱱᱚᱣᱟ ᱯᱟᱥᱱᱟᱣ ᱟᱠᱟᱱ᱾ ᱟᱫᱚ ᱤᱝᱨᱮᱡᱤ ᱥᱮᱱᱴᱮᱱᱥ ᱥᱟᱶᱛᱮ ᱥᱟᱱᱛᱟᱲᱤ ᱥᱮᱱᱴᱮᱱᱥ ᱥᱮ ᱟᱹᱭᱟᱹᱛ ᱫᱚ ᱚᱞ ᱨᱮᱭᱟᱜ ᱟᱹᱱᱟᱹᱨᱤ ᱫᱚ ᱵᱟᱝ ᱢᱤᱫᱼᱟ, ᱵᱷᱮᱜᱟᱨ ᱜᱮᱭᱟ᱾ ᱚᱱᱟ ᱞᱮᱠᱟᱛᱮ ᱱᱚᱰᱮ ᱵᱩᱡᱽ ᱨᱮ ᱥᱮ ᱵᱩᱡᱷᱟᱹᱣ ᱡᱚᱝ ᱨᱮ ᱠᱟᱹᱴᱤᱡ ᱞᱟᱦᱟ ᱛᱟᱭᱚᱢ ᱫᱚ ᱦᱩᱭᱩᱜ ᱜᱮᱭᱟ᱾ ᱟᱫᱚ ᱚᱱᱟ ᱫᱚ ᱢᱚᱡᱽ ᱧᱚᱜ ᱛᱮ ᱵᱩᱡᱷᱟᱹᱣ ᱡᱚᱝ ᱦᱩᱭᱩᱜᱼᱟ᱾ ᱱᱚᱣᱟ ᱜᱮ ᱵᱩᱡᱽ ᱨᱮᱭᱟᱜ᱾ ᱟᱨ ᱱᱚᱰᱮ ᱱᱚᱣᱟ ᱨᱮᱭᱟᱜ ᱡᱟᱦᱟᱸ ᱜᱨᱟᱢᱟᱨ ᱟᱹᱱ ᱟᱹᱨᱤ ᱥᱮ ᱱᱤᱭᱚᱢ, ᱨᱩᱞᱥ ᱠᱚ ᱢᱮᱱᱟᱜᱼᱟ, ᱚᱱᱟ ᱠᱚ ᱛᱟᱭᱚᱢ ᱫᱟᱨᱟᱢ ᱟᱨᱚ ᱢᱚᱡᱽ ᱧᱚᱜ ᱛᱮ ᱥᱮ ᱠᱷᱟᱨᱥᱟᱞᱟᱜ ᱧᱚᱜ ᱛᱮ ᱚᱱᱟ ᱪᱟᱨᱪᱟᱭ ᱦᱩᱭᱩᱜᱼᱟ᱾ ᱛᱚ ᱡᱟᱭᱦᱳᱠ, ᱡᱟᱦᱟᱸᱭᱮᱱ ᱜᱮ, ᱱᱚᱰᱮ ᱱᱚᱣᱟ ᱠᱟᱛᱷᱟ ᱵᱩᱡᱷᱟᱹᱜ ᱠᱟᱱᱟ᱾ ᱟᱫᱚ ᱱᱚᱰᱮ ᱡᱟᱦᱟᱸ ᱢᱮᱱ ᱦᱩᱭᱱᱟ, ᱱᱚᱜᱼᱚ ᱱᱚᱣᱟ ᱚᱱ ᱟᱨ ᱮᱵᱟᱵ ᱟᱨ ᱳᱵᱷᱟᱨ, ᱱᱚᱣᱟ ᱪᱮᱫ ᱨᱮ ᱵᱩᱡᱷᱟᱹᱜ ᱠᱟᱱᱟ? ᱱᱚᱜᱼᱚ ᱱᱚᱣᱟ ᱫᱚ ᱱᱚᱝᱠᱟ ᱜᱮ ᱵᱩᱡᱷᱟᱹᱜ ᱠᱟᱱᱟ, ᱢᱮᱱᱮᱫ ᱱᱚᱰᱮ ᱡᱟᱦᱟᱸ ᱵᱚᱱ ᱢᱮᱱᱟ ᱚᱱ, ᱚᱱ ᱫᱚ ᱪᱮᱫ ᱢᱮᱱ ᱦᱩᱭᱱᱟ? ᱯᱟᱴᱟ ᱪᱮᱛᱟᱱ ᱨᱮ᱾ ᱢᱚᱱᱮ ᱠᱟᱜ ᱢᱟ ᱵᱚᱱ ᱱᱚᱜᱼᱚ ᱱᱚᱣᱟ ᱢᱤᱫᱴᱟᱝ ᱯᱟᱴᱟ ᱠᱟᱱᱟ᱾ ᱟᱫᱚ ᱯᱟᱴᱟ ᱪᱮᱛᱟᱱ ᱨᱮ ᱯᱚᱛᱚᱵ ᱫᱚᱦᱚᱭ ᱢᱮ ᱠᱟᱛᱷᱟ ᱢᱮᱱᱟᱜᱼᱟ᱾ ᱟᱫᱚ ᱱᱚᱣᱟ ᱯᱟᱴᱟ ᱪᱮᱛᱟᱱ ᱢᱮᱱ ᱫᱚ ᱱᱚᱜᱼᱚ ᱱᱚᱣᱟ ᱪᱮᱛᱟᱱ ᱨᱮ ᱫᱚᱦᱚ ᱨᱮᱭᱟᱜ ᱠᱟᱛᱷᱟ ᱢᱟᱱᱮ ᱢᱮᱱ ᱦᱩᱭ ᱠᱟᱱᱟ᱾ ᱟᱫᱚ ᱱᱚᱰᱮ ᱮᱨᱮᱧᱡᱽ ᱠᱟᱛᱷᱟ ᱫᱚ ᱟᱹᱰᱤᱴᱟ ᱢᱮᱱ ᱜᱟᱱᱚᱜᱼᱟ, ᱱᱚᱰᱮ ᱫᱚ ᱯᱚᱛᱚᱵ ᱠᱚ ᱢᱮᱱ ᱜᱟᱱᱚᱜᱼᱟ᱾ ᱱᱚᱰᱮ ᱠᱟᱹᱴᱤᱡ ᱟᱨ ᱢᱤᱫᱴᱟᱝ ᱟᱹᱲᱟᱹ ᱱᱚᱰᱮ ᱞᱟᱹᱠᱛᱤᱜ ᱠᱟᱱᱟ ᱥᱮ ᱞᱟᱜᱟᱣ ᱞᱮᱠᱷᱟᱱ ᱵᱷᱟᱹᱜᱤᱜᱼᱟ᱾ ᱚᱠᱟ ᱞᱮᱠᱟ? ᱯᱚᱛᱚᱵ ᱠᱚ ᱥᱟᱡᱟᱣ ᱫᱚᱦᱚᱭ ᱢᱮ᱾ ᱱᱚᱜᱼᱚ ᱱᱚᱣᱟ ᱮᱨᱮᱧᱡᱽ ᱨᱮᱭᱟᱜ ᱠᱟᱛᱷᱟ ᱫᱚ ᱥᱟᱡᱟᱣ, ᱟᱵᱚ ᱥᱟᱱᱛᱟᱲᱤ ᱛᱮᱫᱚ ᱥᱟᱡᱟᱣ ᱦᱩᱭᱩᱜᱼᱟ, ᱥᱮ ᱮᱨᱮᱧᱡᱽ ᱨᱮᱭᱟᱜ ᱢᱮᱱᱮᱫ ᱫᱚ ᱥᱟᱡᱟᱣ ᱠᱟᱱᱟ᱾ ᱛᱚ ᱱᱚᱰᱮ ᱚᱱ ᱫᱚ ᱪᱮᱫ? ᱱᱚᱣᱟ ᱯᱟᱴᱟ ᱪᱮᱛᱟᱱ ᱨᱮ᱾ ᱟᱨ ᱱᱚᱰᱮ ᱮᱵᱟᱵᱷ ᱫᱚ ᱦᱩᱭᱩᱜ ᱠᱟᱱᱟ ᱪᱮᱫ ᱞᱟᱹᱭᱫᱟᱭ? ᱱᱚᱜᱼᱚᱭ ᱡᱮ ᱠᱟᱛᱷᱟ ᱢᱮᱱᱟᱜᱼᱟ, ᱵᱚᱦᱚᱜ ᱠᱷᱚᱱ ᱟᱹᱰᱤ ᱪᱚᱴ ᱨᱮ, ᱢᱮᱱᱮᱫ ᱛᱟᱦᱞᱮ ᱱᱚᱝᱠᱟᱱᱟᱜ ᱠᱟᱛᱷᱟ ᱠᱟᱱᱟ, ᱢᱟᱱᱮ ᱱᱚᱰᱮ ᱡᱩᱫᱤ ᱢᱤᱫᱴᱟᱝ ᱟᱵᱚᱣᱟᱜ ᱱᱚᱣᱟ ᱵᱚᱦᱚᱜ ᱛᱟᱦᱮᱱᱟ ᱟᱨ ᱨᱤᱢᱤᱞ ᱫᱚ ᱦᱩᱭᱩᱜ ᱠᱟᱱᱟ ᱱᱚᱝᱠᱟ ᱪᱚᱴ ᱨᱮ, ᱛᱟᱦᱞᱮ ᱱᱚᱣᱟ ᱵᱚᱦᱚᱜ ᱠᱷᱚᱱ ᱱᱚᱰᱮ ᱡᱟᱦᱟᱸ ᱯᱷᱟᱨᱟᱠ ᱢᱮᱱᱟᱜ ᱫᱚ ᱥᱮ ᱰᱤᱥᱴᱮᱱᱥ, ᱚᱱᱟ ᱫᱚ ᱟᱹᱰᱤ, ᱟᱵᱚᱣᱟᱜ ᱥᱟᱱᱛᱟᱲᱤ ᱯᱟᱹᱨᱥᱤ ᱛᱮᱫᱚ ᱟᱹᱰᱤ ᱛᱮᱭ ᱯᱩᱥᱴᱟᱹᱣ ᱦᱚᱪᱚᱭᱮᱫᱟ, ᱟᱹᱰᱤ ᱪᱚᱴ ᱨᱮ᱾ ᱟᱫᱚ ᱱᱚᱜᱼᱚ ᱱᱚᱣᱟ ᱟᱹᱰᱤ ᱪᱚᱴ ᱨᱮ ᱱᱚᱣᱟ ᱞᱤᱞ ᱥᱮᱨᱢᱟ, ᱵᱚᱦᱚᱜ ᱠᱷᱚᱱ ᱟᱹᱰᱤ ᱪᱚᱴ ᱨᱮ, ᱱᱚᱜᱼᱚ ᱱᱚᱣᱟ ᱜᱮ ᱱᱚᱣᱟ ᱮᱵᱟᱵᱷ ᱣᱟᱨᱰ ᱛᱮ ᱱᱚᱣᱟᱭ ᱵᱩᱡᱷᱟᱹᱣ ᱦᱚᱪᱚᱭᱮᱫᱟ᱾ ᱛᱚ ᱚᱱᱠᱟ ᱟᱨᱦᱚᱸ ᱡᱟᱦᱟᱸ ᱢᱮᱱᱟᱜᱼᱟ, ᱟᱫᱚ ᱡᱟᱦᱟᱸ ᱫᱚᱵᱚᱱ ᱢᱮᱱᱫᱟ ᱡᱮ ᱱᱚᱣᱟ ᱟᱞᱮᱭᱟᱜ ᱵᱚᱦᱚᱜ, ᱱᱚᱰᱮ ᱢᱮᱱ ᱜᱟᱱᱚᱜᱼᱟ ᱟᱞᱮᱭᱟᱜ ᱵᱚᱦᱚᱜ ᱪᱮᱫ ᱢᱮᱱᱟᱜᱼᱟ? ᱟᱞᱮᱭᱟᱜ ᱵᱚᱦᱚᱜ ᱠᱷᱚᱱ ᱪᱮᱛᱟᱱ ᱧᱚᱜ ᱨᱮ ᱫᱟᱨᱮ ᱰᱟᱹᱨ ᱠᱚ ᱯᱟᱥᱱᱟᱣ ᱟᱠᱟᱱᱟ᱾ ᱛᱟᱦᱞᱮ ᱪᱮᱛᱟᱱ ᱧᱚᱜ ᱨᱮ, ᱛᱤᱱᱟᱹᱜ ᱪᱮᱛᱟᱱ ᱨᱮ? ᱡᱮ ᱮᱠᱮᱵᱟᱨᱮ ᱟᱞᱮᱭᱟᱜ ᱵᱚᱦᱚᱜ ᱱᱚᱝᱠᱟ ᱪᱮᱛᱟᱱ ᱪᱮᱛᱟᱱ ᱛᱮ ᱢᱮᱱᱟᱜᱼᱟ, ᱱᱚᱣᱟ ᱫᱚ ᱵᱟᱝ᱾ ᱟᱞᱮᱭᱟᱜ ᱱᱚᱣᱟ ᱵᱚᱦᱚᱜ ᱠᱷᱚᱱ ᱪᱮᱛᱟᱱ ᱧᱚᱜ ᱨᱮ, ᱢᱮᱱᱫᱚ ᱡᱮ ᱵᱚᱦᱚᱜ ᱠᱷᱚᱱ ᱪᱮᱛᱟᱱ ᱧᱚᱜ ᱨᱮ, ᱢᱟᱱᱮ ᱱᱮᱜᱼᱮ ᱱᱤᱝᱠᱟᱹ ᱪᱮᱛᱟᱱ ᱧᱚᱜ ᱨᱮ ᱛᱮ ᱱᱚᱣᱟ ᱰᱟᱹᱨ ᱠᱚᱫᱚ ᱯᱟᱥᱱᱟᱣ ᱟᱠᱟᱱᱟ᱾ ᱱᱚᱣᱟ ᱰᱟᱹᱨ ᱠᱚᱫᱚ ᱯᱟᱥᱱᱟᱣ ᱟᱠᱟᱱᱟ᱾ ᱛᱟᱦᱞᱮ ᱪᱮᱛᱟᱱ ᱧᱚᱜ ᱛᱮ, ᱢᱟᱱᱮ ᱫᱚᱢᱮ ᱮᱠᱫᱚᱢ ᱟᱹᱰᱤ ᱪᱚᱴ ᱛᱮ ᱥᱮ ᱪᱮᱛᱟᱱ ᱛᱮᱫᱚ ᱵᱟᱝ, ᱪᱮᱛᱟᱱ ᱧᱚᱜ ᱛᱮ, ᱠᱟᱹᱴᱤᱡ ᱪᱮᱛᱟᱱ, ᱢᱟᱱᱮ ᱮᱠᱮᱵᱟᱨᱮ ᱵᱷᱤᱲᱟᱹᱣ ᱠᱷᱚᱱ ᱫᱚ ᱠᱟᱹᱴᱤᱡ ᱪᱮᱛᱟᱱ, ᱡᱟᱦᱟᱸ ᱫᱚ ᱪᱮᱛᱟᱱ ᱧᱚᱜ ᱠᱟᱛᱷᱟ ᱟᱵᱚ ᱫᱚᱵᱚᱱ ᱞᱟᱹᱭᱟ ᱥᱮᱵᱚᱱ ᱵᱮᱣᱦᱟᱨᱟ᱾ ᱱᱚᱣᱟ ᱠᱟᱱᱟ ᱱᱚᱣᱟ ᱯᱮᱭᱟ ᱣᱟᱨᱰ ᱨᱮᱭᱟᱜ ᱡᱟᱦᱟᱸ ᱡᱚᱦᱚᱜ ᱵᱮᱣᱦᱟᱨᱚᱜ ᱠᱟᱱ ᱫᱚ, ᱚᱱᱟ ᱨᱮᱭᱟᱜ ᱢᱮᱱᱮᱛ ᱫᱚ, ᱢᱟᱱᱮ ᱱᱚᱰᱮ ᱚᱱ, ᱮᱵᱟᱵᱷ ᱟᱨ ᱳᱵᱷᱟᱨ ᱨᱮᱭᱟᱜ᱾ ᱚᱱᱟ ᱛᱟᱭᱚᱢ 6 ᱱᱟᱢᱵᱟᱨ ᱨᱮᱫᱚ ᱪᱮᱫ ᱥᱮᱱᱴᱮᱱᱥ ᱢᱮᱱᱟᱜᱼᱟ? He has been suffering from fever since Friday last. ᱢᱮᱱᱮᱫ ᱩᱱᱤ, ᱱᱚᱰᱮ ᱦᱤ ᱢᱮᱱᱟᱜᱼᱟ, ᱩᱱᱤ ᱪᱟᱞᱟᱣᱮᱱ ᱡᱟᱹᱨᱩᱵ ᱢᱟᱦᱟ ᱦᱤᱞᱳᱜ ᱠᱷᱚᱱᱮ ᱨᱩᱣᱟᱹᱜ ᱠᱟᱱᱟ᱾ He has been suffering from fever since Friday last. ᱚᱠᱟ ᱦᱤᱞᱳᱜ ᱠᱷᱚᱱ? ᱱᱚᱰᱮ ᱡᱟᱹᱨᱩᱵ ᱢᱟᱦᱟ, ᱡᱟᱹᱨᱩᱵ ᱢᱟᱦᱟ ᱦᱤᱞᱳᱜ ᱠᱷᱚᱱ, ᱱᱚᱰᱮ ᱯᱷᱨᱟᱭᱰᱮ ᱞᱟᱥᱴ ᱦᱤᱞᱳᱜ ᱠᱷᱚᱱ, ᱱᱚᱜᱼᱚ ᱱᱩᱱᱟᱹᱜ ᱜᱟᱱ ᱱᱚᱰᱮ ᱢᱮᱱᱮᱫ ᱵᱩᱡᱷᱟᱹᱜ ᱠᱟᱱᱟ᱾ ᱟᱨ ᱢᱮᱱᱫᱚ ᱱᱚᱰᱮ ᱫᱚ ᱥᱤᱱᱥ, ᱱᱚᱜᱼᱚ ᱱᱚᱣᱟ ᱥᱤᱱᱥ ᱦᱩᱭᱩᱜ ᱠᱟᱱᱟ ᱯᱨᱤᱯᱳᱡᱤᱥᱚᱱ ᱣᱟᱨᱰ ᱫᱚ᱾ ᱟᱫᱚ ᱨᱩᱣᱟᱹᱜ ᱠᱟᱱᱟᱭ ᱢᱮᱱᱮᱫ ᱱᱚᱰᱮ ᱱᱚᱣᱟ ᱯᱷᱨᱚᱢ ᱫᱚ ᱱᱚᱣᱟ ᱠᱷᱚᱱ, ᱯᱷᱮᱵᱟᱨ ᱫᱚ ᱨᱩᱣᱟᱹ ᱥᱮ ᱨᱩᱣᱟᱹᱜ ᱠᱟᱱᱟᱭ, ᱢᱤᱫ ᱠᱟᱛᱷᱟ ᱛᱮ ᱱᱚᱜᱼᱚ ᱱᱚᱰᱮ ᱢᱮᱱ ᱜᱟᱱᱚᱜᱼᱟ᱾ ᱟᱨ ᱦᱤ ᱦᱮᱡᱽ ᱵᱤᱱ ᱥᱟᱯᱷᱟᱨᱤᱝ ᱢᱮᱱᱫᱚ ᱱᱚᱰᱮ ᱫᱚ, ᱱᱚᱰᱮ ᱪᱟᱞᱟᱣᱮᱱ, ᱩᱱᱤ ᱪᱟᱞᱟᱣᱮᱱ ᱱᱚᱣᱟ ᱡᱟᱹᱨᱩᱵ ᱢᱟᱦᱟ ᱱᱟᱜ ᱱᱚᱰᱮ ᱡᱟᱦᱟᱸ ᱯᱷᱨᱟᱭᱰᱮ ᱢᱮᱱᱟᱜᱼᱟ, ᱟᱫᱚ ᱱᱚᱰᱮ ᱫᱚ ᱛᱤᱥ ᱠᱷᱚᱱᱮ ᱨᱩᱣᱟᱹᱜ ᱠᱟᱱᱟ? ᱡᱮ ᱡᱟᱹᱨᱩᱵ ᱢᱟᱦᱟ ᱠᱷᱚᱱᱮ ᱨᱩᱣᱟᱹᱜ ᱠᱟᱱᱟ, ᱡᱟᱹᱨᱩᱵ ᱢᱟᱦᱟ ᱠᱷᱚᱱᱮ᱾ ᱟᱫᱚ ᱱᱚᱜᱼᱚ ᱱᱚᱣᱟ ᱥᱟᱯᱷᱟᱨᱤᱝ ᱯᱷᱨᱚᱢ, ᱱᱚᱜᱼᱚ ᱱᱚᱰᱮ ᱢᱮᱱᱮᱫ ᱫᱚ ᱡᱮ ᱱᱚᱣᱟ ᱫᱚ ᱮᱠᱮᱵᱟᱨᱮ ᱢᱤᱫᱴᱟᱝ ᱢᱤᱫᱴᱟᱝ ᱡᱩᱫᱤ ᱣᱟᱨᱰ ᱨᱮᱭᱟᱜ ᱢᱮᱱᱮᱫ ᱵᱚᱱ ᱯᱟᱸᱡᱟᱭᱟ ᱥᱟᱱᱛᱟᱲᱤ ᱛᱮ, ᱚᱱᱟ ᱫᱚ ᱡᱩᱫᱟᱹ ᱛᱮ ᱯᱟᱸᱡᱟᱭ ᱦᱩᱭᱩᱜᱼᱟ᱾ ᱱᱚᱰᱮ ᱫᱚ ᱥᱮᱱᱴᱮᱱᱥ ᱫᱚ ᱚᱱᱠᱟ ᱯᱩᱨᱟᱹᱯᱩᱨᱤ ᱫᱚ ᱵᱟᱝ ᱢᱤᱫᱚᱜᱼᱟ᱾ ᱡᱟᱭᱦᱳᱠ, ᱚᱱᱟ ᱫᱚ ᱵᱩᱡᱽ ᱡᱚᱝ ᱦᱩᱭᱩᱜᱼᱟ᱾ ᱟᱨ ᱱᱚᱰᱮ ᱱᱚᱣᱟ, ᱱᱚᱰᱮ ᱵᱟᱨᱭᱟ ᱢᱮᱱᱟᱜᱼᱟ᱾ ᱱᱚᱰᱮ ᱦᱩᱭᱩᱜ ᱠᱟᱱᱟ ᱥᱤᱱᱥ ᱦᱩᱭᱩᱜ ᱠᱟᱱᱟ ᱱᱚᱣᱟ ᱯᱨᱤᱯᱳᱡᱤᱥᱚᱱ ᱣᱟᱨᱰ᱾ ᱚᱱᱟ ᱛᱟᱭᱚᱢ ᱮᱭᱟᱭᱟᱜ ᱱᱟᱢᱵᱟᱨ ᱨᱮ ᱢᱮᱱᱟᱜᱼᱟ ᱪᱮᱫ? Our examination will start from tomorrow, ᱢᱮᱱᱮᱫ ᱟᱞᱮᱭᱟᱜ ᱵᱤᱱᱤᱰ ᱜᱟᱯᱟ ᱠᱷᱚᱱ ᱮᱛᱚᱦᱚᱵᱚᱜᱼᱟ᱾ ᱟᱞᱮᱭᱟᱜ ᱵᱤᱱᱤᱰ ᱜᱟᱯᱟ ᱠᱷᱚᱱ ᱮᱛᱚᱦᱚᱵᱚᱜᱼᱟ᱾ ᱢᱟᱱᱮ ᱟᱣᱟᱨ, ᱟᱞᱮᱭᱟᱜ, ᱮᱠᱡᱟᱢᱤᱱᱮᱥᱚᱱ, ᱵᱤᱱᱤᱰ᱾ ᱟᱫᱚ ᱱᱚᱰᱮ ᱜᱟᱯᱟ ᱠᱷᱚᱱ, ᱡᱮᱦᱮᱛᱩ ᱱᱚᱰᱮ ᱫᱚ ᱜᱟᱯᱟ, ᱢᱟᱱᱮ ᱚᱠᱟ ᱵᱚᱱ ᱢᱮᱛᱟᱜ ᱠᱟᱱᱟ, ᱱᱚᱣᱟ ᱫᱚ ᱦᱟᱯᱮᱱ ᱫᱤᱱ ᱨᱮᱭᱟᱜ ᱠᱟᱛᱷᱟ ᱵᱩᱡᱷᱟᱹᱜ ᱠᱟᱱᱟ᱾ ᱟᱫᱚ ᱚᱱᱟ ᱞᱮᱠᱟᱛᱮ ᱱᱚᱰᱮ ᱫᱚ ᱠᱷᱚᱱ ᱵᱩᱡᱷᱟᱹᱜ ᱠᱟᱱᱟ, ᱜᱟᱯᱟ ᱠᱷᱚᱱ᱾ ᱚᱱᱟ ᱦᱚᱛᱮᱡ ᱛᱮ ᱱᱚᱰᱮ will ᱠᱟᱛᱷᱟ ᱢᱮᱱᱟᱜᱼᱟ᱾ ᱱᱚᱣᱟ ᱠᱷᱚᱱ ᱨᱮᱭᱟᱜ ᱤᱝᱨᱮᱡᱤ ᱡᱟᱦᱟᱸ, ᱚᱱᱟ ᱫᱚ will. Start ᱢᱟᱱᱮ ᱮᱛᱚᱦᱚᱵᱚᱜᱼᱟ᱾ ᱟᱨ ᱱᱚᱰᱮ will ᱢᱮᱱ ᱜᱟᱱᱚᱜᱼᱟ, ᱱᱚᱰᱮ ᱫᱚ ᱯᱷᱨᱚᱢ ᱨᱮᱭᱟᱜ ᱦᱚᱸ ᱠᱷᱚᱱ ᱜᱮ ᱵᱩᱡᱷᱟᱹᱜᱼᱟ᱾ ᱟᱫᱚ ᱱᱚᱜᱼᱚ ᱱᱚᱣᱟ ᱯᱮᱭᱟ ᱡᱩᱫᱤ ᱵᱚᱱ ᱢᱮᱱᱟ, ᱯᱮᱭᱟ ᱥᱟᱶ ᱥᱟᱶᱛᱮ ᱟᱨᱚ ᱱᱚᱰᱮ ᱱᱚᱣᱟ ᱴᱩᱢᱨᱩ ᱦᱚᱸ ᱢᱮᱥᱟᱜ ᱠᱟᱱᱟ᱾ ᱚᱠᱟ ᱞᱮᱠᱟ? ᱱᱚᱰᱮ ᱜᱟᱯᱟ ᱠᱷᱚᱱ ᱮᱛᱚᱦᱚᱵᱚᱜᱼᱟ᱾ ᱟᱵᱚᱣᱟᱜ ᱫᱚ ᱱᱚᱜᱼᱚ ᱱᱚᱣᱟ ᱜᱟᱯᱟ ᱠᱷᱚᱱ ᱮᱛᱚᱦᱚᱵᱚᱜᱼᱟ, ᱱᱚᱣᱟ ᱜᱮ ᱱᱚᱰᱮ ᱠᱷᱚᱱᱮ ᱦᱟᱛᱟᱣ ᱮᱫᱟ, ᱢᱮᱱᱫᱚ will start from tomorrow, ᱱᱚᱣᱟ ᱠᱚ ᱣᱟᱨᱰ ᱮ ᱵᱩᱡᱷᱟᱹᱣ ᱦᱚᱪᱚᱭᱮᱫᱟ᱾ ᱚᱱᱟ ᱛᱟᱭᱚᱢ 8 ᱱᱟᱢᱵᱟᱨ ᱨᱮ ᱢᱮᱱᱟᱜᱼᱟ, It has been raining for 3 days. ᱟᱫᱚ ᱱᱚᱰᱮ ᱪᱮᱫ ᱢᱮᱱᱟᱜᱼᱟ? ᱱᱚᱰᱮ ᱫᱚ ᱯᱨᱤᱯᱳᱡᱤᱥᱚᱱ ᱯᱷᱚᱨ ᱢᱮᱱᱟᱜᱼᱟ᱾ ᱢᱮᱱᱮᱫ, 3 ᱢᱟᱦᱟ ᱞᱮᱛᱟᱲ ᱜᱮᱭ ᱡᱟᱹᱯᱩᱫ ᱮᱫᱟ᱾ ᱟᱫᱚ ᱟᱵᱚ ᱤᱭᱟᱹ ᱛᱮᱫᱚ ᱱᱚᱰᱮ ᱡᱩᱫᱤ ᱡᱟᱹᱯᱩᱫ ᱵᱚᱱ ᱢᱮᱱᱟ, ᱡᱟᱹᱯᱩᱫ ᱢᱟᱱᱮ ᱛᱚ ᱨᱮᱱᱤᱝ ᱠᱟᱛᱷᱟ ᱠᱟᱱᱟ᱾ ᱟᱨ 3 ᱰᱮᱡᱽ ᱢᱮᱱᱮᱫ ᱱᱚᱰᱮ 3 ᱢᱟᱦᱟ᱾ ᱟᱨ ᱱᱚᱰᱮ ᱡᱟᱦᱟᱸ ᱞᱮᱛᱟᱲ ᱞᱟᱹᱭ ᱦᱚᱪᱚᱭᱮᱫ ᱫᱚ, ᱦᱚᱸᱜᱼᱚ ᱱᱚᱣᱟ ᱞᱮᱛᱟᱲ ᱦᱚᱛᱮᱡ ᱛᱮᱜᱮ ᱱᱚᱣᱟ ᱯᱷᱚᱨ ᱫᱚ ᱱᱚᱰᱮ ᱵᱟᱹᱭᱥᱟᱹᱣ ᱠᱟᱱᱟ᱾ ᱟᱫᱚ ᱱᱚᱰᱮ ᱱᱚᱣᱟ ᱵᱟᱰᱟᱭ ᱛᱚᱨᱟ ᱞᱟᱹᱠᱛᱤ ᱠᱟᱱᱟ ᱡᱮ ᱡᱟᱦᱟᱸ ᱢᱟᱱᱮ ᱢᱤᱫᱴᱟᱝ ᱚᱠᱛᱚ ᱨᱮᱭᱟᱜ ᱠᱟᱛᱷᱟ ᱵᱩᱡᱷᱟᱹᱜᱼᱟ, ᱥᱮ ᱢᱤᱫᱴᱟᱝ ᱚᱠᱛᱚ ᱨᱮ ᱜᱷᱚᱴᱚᱱ ᱨᱮᱭᱟᱜ ᱠᱟᱛᱷᱟ ᱵᱩᱡᱷᱟᱹᱜᱼᱟ, ᱩᱱ ᱚᱠᱛᱚ ᱜᱮ ᱱᱚᱣᱟ ᱥᱤᱱᱥ ᱟᱨ ᱯᱷᱨᱚᱢ ᱫᱚ ᱵᱮᱣᱦᱟᱨᱚᱜᱼᱟ᱾ ᱱᱚᱣᱟ ᱥᱤᱱᱥ ᱟᱨ ᱥᱤᱱᱥ ᱟᱨ ᱯᱷᱨᱚᱢ ᱯᱨᱤᱯᱳᱡᱤᱥᱚᱱ ᱣᱟᱨᱰ ᱠᱤᱱ ᱤᱭᱩᱡᱚᱜᱼᱟ ᱥᱮ ᱵᱮᱣᱦᱟᱨᱚᱜᱼᱟ᱾ ᱟᱨ ᱡᱟᱦᱟᱸ ᱫᱚ ᱢᱟᱦᱟ ᱛᱮ, ᱢᱮᱱᱮᱫ ᱫᱤᱱ ᱞᱮᱠᱟᱛᱮ ᱡᱩᱫᱤ ᱵᱩᱡᱷᱟᱹᱜᱼᱟ, ᱩᱱ ᱫᱚ ᱱᱚᱣᱟ ᱯᱷᱚᱨ ᱣᱟᱨᱰ ᱥᱮ ᱟᱹᱲᱟᱹ ᱤᱭᱩᱡᱚᱜᱼᱟ ᱥᱮ ᱵᱮᱣᱦᱟᱨᱚᱜᱼᱟ᱾ ᱟᱫᱚ ᱚᱱᱟᱛᱮ ᱚᱱᱟ ᱫᱚ ᱡᱟᱦᱟᱸ ᱱᱚᱣᱟ ᱥᱤᱱᱥ ᱟᱨ ᱯᱷᱨᱚᱢ ᱫᱚᱠᱚ ᱢᱮᱛᱟᱜ ᱠᱟᱱᱟ ᱯᱚᱭᱮᱱᱴ ᱚᱯᱷ ᱴᱟᱭᱤᱢ, ᱢᱮᱱᱮᱫ ᱡᱟᱦᱟᱸ ᱢᱤᱫᱴᱟᱝ ᱚᱠᱛᱚ ᱨᱮ ᱱᱚᱣᱟ ᱜᱷᱚᱴᱚᱱ ᱠᱚ ᱜᱷᱚᱴᱟᱜᱼᱟ, ᱩᱱ ᱚᱠᱛᱚ ᱨᱮᱭᱟᱜ ᱠᱟᱛᱷᱟ ᱞᱮᱠᱟ ᱛᱮᱫᱚ ᱠᱚ ᱞᱟᱹᱭᱫᱟ ᱯᱚᱭᱮᱱᱴ ᱚᱯᱷ ᱴᱟᱭᱤᱢ, ᱢᱮᱱᱮᱫ ᱩᱱ ᱫᱚ ᱱᱚᱣᱟ ᱥᱤᱱᱥ ᱟᱨ ᱯᱷᱨᱚᱢ ᱵᱮᱣᱦᱟᱨᱚᱜᱼᱟ ᱥᱮ ᱤᱭᱩᱡᱚᱜᱼᱟ᱾ ᱟᱨ ᱱᱚᱰᱮ ᱯᱤᱨᱤᱭᱚᱰ ᱚᱯᱷ ᱴᱟᱭᱤᱢ, ᱚᱱᱟ ᱫᱚ ᱵᱮᱣᱦᱟᱨᱚᱜᱼᱟ ᱫᱤᱱ ᱥᱮ ᱟᱵᱚ ᱥᱟᱱᱛᱟᱲᱤ ᱛᱮ ᱡᱟᱦᱟᱸ ᱫᱤᱱ ᱥᱮ ᱢᱮᱱᱮᱫ ᱵᱚᱱ ᱞᱟᱹᱭᱮᱫ, ᱚᱱᱟ ᱫᱤᱱ ᱨᱮᱭᱟᱜ ᱡᱟᱦᱟᱸ ᱜᱷᱚᱴᱚᱱ ᱜᱷᱚᱴᱟᱜᱼᱟ, ᱛᱤᱱᱟᱹᱜ ᱫᱤᱱ ᱛᱮ ᱥᱮ ᱛᱤᱱᱟᱹᱜ ᱫᱤᱱ ᱠᱷᱚᱡ ᱛᱤᱱᱟᱹᱜ ᱫᱤᱱ, ᱱᱚᱝᱠᱟᱱᱟᱜ ᱡᱟᱦᱟᱸ ᱜᱷᱚᱴᱚᱱ ᱜᱷᱚᱴᱟᱣ ᱨᱮᱭᱟᱜ ᱠᱟᱛᱷᱟ ᱥᱮᱱᱴᱮᱱᱥ ᱨᱮ ᱥᱮ ᱟᱹᱭᱟᱹᱛ ᱨᱮ ᱵᱩᱡᱷᱟᱹᱜᱼᱟ, ᱩᱱ ᱚᱠᱛᱚ ᱱᱚᱣᱟ ᱯᱷᱚᱨ ᱣᱟᱨᱰ ᱫᱚ ᱤᱭᱩᱡᱚᱜᱼᱟ᱾ ᱛᱚ ᱛᱮᱦᱮᱧ ᱱᱚᱰᱮ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱟᱯᱮ ᱥᱟᱱᱟᱢ ᱠᱚᱜᱮ ᱯᱮ ᱵᱩᱡᱷᱟᱹᱣ ᱠᱮᱫᱟ ᱥᱮᱯᱮ ᱟᱸᱜᱚᱪ ᱠᱮᱫ ᱜᱮᱭᱟ᱾ ᱢᱟ ᱛᱚᱵᱮ ᱟᱯᱮᱭᱟᱜ ᱵᱟᱰᱟᱭ ᱡᱚᱝ ᱛᱮᱱᱟᱜ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱟᱯᱮᱭᱟᱜ ᱠᱚᱢᱮᱱᱴ ᱨᱮᱭᱟᱜ ᱛᱮᱞᱟ ᱥᱮ ᱨᱤᱯᱞᱟᱭ ᱮᱢ ᱨᱮᱭᱟᱜ ᱵᱷᱤᱰᱤᱭᱳ ᱠᱚ ᱥᱟᱯᱲᱟᱣ ᱦᱩᱭᱩᱜᱼᱟ᱾ ᱢᱟ ᱮᱱᱠᱷᱟᱱ ᱛᱤᱦᱤᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾